ᱛᱮᱦᱮᱧ ᱫᱚ ᱥᱟᱹᱜᱟᱹᱭ ᱜᱟᱹᱱᱟᱹᱴ ᱨᱮᱭᱟᱜ ᱪᱟᱛᱟᱞ ᱤᱫᱤ ᱠᱟᱛᱮ ᱪᱟᱨᱪᱟᱭ ᱦᱩᱭᱩᱜᱼᱟ᱾ ᱛᱚ ᱱᱚᱣᱟ ᱪᱟᱛᱟᱞ ᱫᱚ ᱚᱠᱟ ᱵᱚ ᱢᱮᱛᱟᱜ ᱠᱟᱱᱟ? ᱛᱟᱦᱞᱮ ᱪᱟᱛᱟᱞ ᱫᱚ ᱱᱚᱣᱟ ᱵᱚ ᱢᱮᱛᱟᱜ ᱠᱟᱱᱟ, ᱡᱟᱦᱟᱸ ᱫᱚ ᱰᱮᱯᱷᱤᱱᱮᱥᱚᱱ ᱥᱮ ᱢᱩᱲᱩᱫ ᱠᱟᱛᱷᱟ ᱞᱮᱠᱟ ᱛᱮᱫᱚ, ᱢᱩᱛᱟᱹᱱ ᱟᱡᱟᱜ ᱠᱟᱹᱢᱤ ᱞᱟᱹᱜᱤᱫ ᱡᱟᱦᱟᱱ ᱟᱹᱲᱟᱹ ᱠᱚᱨᱮ ᱪᱟᱯᱟᱫ, ᱪᱟᱯᱟᱫ ᱢᱮᱱᱛᱮ ᱫᱚ ᱪᱟᱯᱟᱫ, ᱢᱮᱱᱛᱮ ᱫᱚ ᱪᱟᱯᱟᱜ ᱠᱟᱱᱟᱭ, ᱥᱮ ᱪᱟᱯ, ᱦᱮᱸ, ᱟᱹᱲᱟᱹ ᱨᱮ ᱪᱟᱯᱟᱜ ᱠᱟᱱᱟ, ᱡᱟᱦᱟᱸ ᱟᱹᱲᱟᱹ ᱠᱚᱨᱮ ᱟᱭᱟᱜ ᱠᱟᱹᱢᱤ ᱞᱟᱹᱜᱤᱫ, ᱚᱱᱟᱜᱮ ᱪᱟᱛᱟᱞ ᱵᱚ ᱢᱮᱛᱟᱜ ᱠᱟᱱᱟ᱾ ᱢᱮᱱᱫᱚ ᱚᱠᱟ ᱠᱚ ᱟᱹᱲᱟᱹ ᱨᱮ ᱪᱟᱯᱟᱜ ᱠᱟᱱᱟ, ᱪᱟᱯ ᱠᱟᱛᱮᱫ ᱮ ᱠᱟᱹᱢᱤ ᱠᱟᱱᱟ, ᱚᱱᱟ ᱟᱹᱲᱟᱹ ᱠᱚᱜᱮ ᱪᱟᱛᱟᱞ ᱵᱚ ᱢᱮᱛᱟᱜ ᱠᱟᱱᱟ᱾ ᱟᱫᱚ ᱱᱚᱰᱮ ᱱᱚᱣᱟ ᱪᱟᱛᱟᱞ ᱨᱮᱭᱟᱜ ᱥᱟᱹᱜᱟᱹᱭ ᱜᱟᱹᱱᱟᱹᱴ ᱠᱚᱫᱚ ᱚᱠᱟ ᱠᱚ ᱟᱹᱲᱟᱹ ᱠᱟᱱᱟ? ᱚᱱᱟ ᱠᱚᱫᱚ ᱱᱚᱣᱟ ᱠᱚ ᱠᱟᱱᱟ, ᱡᱮᱞᱮᱠᱟ ᱠᱷᱚᱱ, ᱠᱷᱚᱡ, ᱴᱷᱮᱱ, ᱴᱷᱮᱱ ᱠᱷᱚᱱ, ᱴᱷᱮᱠᱚᱱ, ᱴᱷᱮᱠᱚᱡ, ᱴᱷᱮᱱ ᱠᱷᱚᱡ᱾ ᱱᱚᱣᱟ ᱠᱚᱫᱚ ᱚᱠᱛᱚ ᱞᱟᱹᱜᱤᱫ ᱦᱚᱸ ᱞᱟᱜᱟᱛᱚᱜᱼᱟ, ᱱᱚᱜᱼᱚ ᱱᱚᱣᱟ ᱟᱹᱲᱟᱹ ᱠᱚ᱾ ᱟᱫᱚ ᱱᱚᱰᱮ ᱵᱟᱰᱟᱭ ᱛᱚᱨᱟ ᱞᱟᱹᱠᱛᱤ ᱱᱚᱣᱟ ᱡᱮ ᱴᱚᱴᱷᱟ ᱮᱞᱟᱠᱟᱨᱤ ᱞᱮᱠᱟᱛᱮ ᱱᱚᱜᱼᱚ ᱱᱚᱣᱟ ᱡᱟᱦᱟᱸ ᱠᱷᱚᱱ, ᱠᱷᱚᱡ, ᱱᱚᱜᱼᱚ ᱱᱚᱣᱟ ᱟᱹᱲᱟᱹ ᱫᱚ ᱢᱤᱫ ᱠᱟᱱ ᱜᱮᱭᱟ ᱥᱮ ᱢᱮᱱᱮᱫ ᱫᱚ ᱢᱤᱫ ᱜᱮᱭᱟ ᱥᱮ ᱢᱤᱫᱴᱟᱝ ᱜᱮᱭᱟ᱾ ᱟᱫᱚ ᱱᱚᱣᱟ ᱫᱚ ᱴᱚᱴᱷᱟ ᱮᱞᱟᱠᱟᱨᱤ ᱞᱮᱠᱟᱛᱮ ᱚᱠᱟ ᱴᱚᱴᱷᱟ ᱠᱚᱨᱮ ᱫᱚ ᱠᱷᱚᱱ ᱵᱚᱱ ᱞᱟᱹᱭᱟ, ᱚᱠᱟ ᱴᱚᱴᱷᱟ ᱠᱚᱨᱮ ᱫᱚ ᱠᱷᱚᱡ ᱵᱚᱱ ᱞᱟᱹᱭᱟ᱾ ᱚᱱᱠᱟᱜᱮ ᱱᱚᱰᱮ ᱴᱷᱮᱱ, ᱴᱷᱮᱱ ᱫᱚ ᱱᱚᱰᱮ ᱱᱚᱣᱟ ᱴᱷᱮᱱ ᱠᱷᱚᱱ, ᱱᱚᱣᱟ ᱴᱷᱮᱠᱚᱱ, ᱱᱚᱣᱟ ᱴᱷᱮᱱ ᱠᱷᱚᱱ ᱟᱨ ᱴᱷᱮᱠᱚᱱ, ᱱᱚᱜᱼᱚ ᱱᱚᱣᱟ ᱦᱚᱸ ᱢᱤᱫ ᱢᱮᱱᱮᱫ ᱨᱮᱭᱟᱜ ᱟᱹᱲᱟᱹ ᱠᱟᱱ ᱜᱮᱭᱟ᱾ ᱟᱨ ᱴᱷᱮᱱ ᱫᱚ ᱱᱚᱣᱟ ᱦᱚᱸ ᱱᱚᱣᱟ ᱴᱷᱮᱱ ᱞᱮᱠᱟᱱᱟᱜ ᱜᱮ ᱢᱮᱱᱮᱫ ᱠᱟᱱᱟ᱾ ᱛᱚ ᱡᱟᱭᱦᱳᱠ, ᱱᱚᱰᱮ ᱴᱷᱮᱱ ᱠᱷᱚᱱ ᱫᱚ ᱠᱟᱹᱡ ᱡᱩᱫᱟᱹ ᱜᱮᱭᱟ᱾ ᱟᱨ ᱚᱱᱠᱟ ᱜᱮ ᱡᱮᱢᱚᱱ ᱴᱷᱮᱠᱚᱡ, ᱴᱷᱮᱠᱚᱡ, ᱴᱷᱮᱱ ᱠᱷᱚᱡ, ᱱᱚᱣᱟ ᱟᱹᱲᱟᱹ ᱨᱮᱭᱟᱜ ᱢᱮᱱᱮᱫ ᱫᱚ ᱢᱤᱫᱴᱟᱝ ᱜᱮᱭᱟ᱾ ᱟᱫᱚ ᱱᱚᱰᱮ ᱚᱱᱟ ᱞᱮᱠᱟᱛᱮ ᱟᱹᱭᱟᱹᱛ ᱨᱮᱫᱚ ᱱᱚᱣᱟ ᱡᱟᱦᱟᱸᱴᱟᱜ ᱟᱹᱲᱟᱹ ᱜᱮ ᱢᱟᱱᱮ ᱴᱚᱴᱷᱟ ᱮᱞᱟᱠᱟᱨᱤ ᱞᱮᱠᱟᱛᱮ ᱵᱚᱱ ᱵᱮᱣᱦᱟᱨᱟ, ᱚᱱᱟᱜᱮ ᱴᱷᱤᱠ ᱠᱟᱱᱟ᱾ ᱡᱮᱞᱮᱠᱟ ᱱᱚᱰᱮ ᱟᱹᱭᱟᱹᱛ ᱨᱮ ᱱᱚᱝᱠᱟ ᱵᱮᱣᱦᱟᱨ ᱦᱩᱭ ᱠᱟᱱᱟ, ᱱᱚᱣᱟ ᱡᱟᱦᱟᱸ ᱥᱟᱹᱜᱟᱹᱭ ᱜᱟᱹᱱᱟᱹᱴ ᱟᱹᱲᱟᱹ ᱠᱚ, ᱚᱠᱟ ᱞᱮᱠᱟ ᱱᱚᱰᱮ ᱢᱮᱱᱟᱜᱼᱟ ᱠᱷᱚᱱ, ᱠᱷᱚᱱ ᱚᱠᱟ ᱞᱮᱠᱟ ᱱᱚᱣᱟ ᱟᱹᱭᱟᱹᱛ ᱨᱮ ᱵᱮᱣᱦᱟᱨ ᱦᱩᱭ ᱠᱟᱱᱟ᱾ ᱟᱹᱭᱟᱹᱛ ᱱᱚᱝᱠᱟ ᱢᱮᱱᱟᱜᱼᱟ ᱡᱮ ᱦᱚᱲ ᱠᱚ ᱵᱤᱨ ᱠᱷᱚᱱ, ᱱᱚᱣᱟ ᱦᱚᱲ ᱠᱚ ᱵᱤᱨ ᱠᱷᱚᱱ, ᱛᱟᱦᱞᱮ ᱱᱚᱰᱮ ᱠᱷᱚᱱ ᱱᱚᱣᱟ ᱟᱹᱲᱟᱹ ᱵᱮᱣᱦᱟᱨ ᱦᱩᱭ ᱠᱟᱱᱟ, ᱵᱤᱨ ᱠᱷᱚᱱ ᱠᱚ ᱨᱩᱣᱟᱹᱲ ᱠᱟᱱᱟ᱾ ᱛᱟᱦᱞᱮ ᱱᱚᱰᱮ ᱡᱟᱦᱟᱸ ᱢᱮᱱ ᱦᱩᱭᱱᱟ, ᱱᱚᱣᱟ ᱰᱮᱯᱷᱤᱱᱮᱥᱚᱱ ᱞᱮᱠᱟᱛᱮ, ᱢᱟᱱᱮ ᱪᱟᱛᱟᱞ ᱨᱮᱭᱟᱜ ᱰᱮᱯᱷᱤᱱᱮᱥᱚᱱ ᱞᱮᱠᱟᱛᱮ ᱥᱮ ᱢᱩᱬᱩᱫ ᱠᱟᱛᱷᱟ ᱞᱮᱠᱟᱛᱮ, ᱡᱮ ᱢᱩᱛᱟᱹᱱ ᱟᱭᱟᱜ ᱠᱟᱹᱢᱤ ᱡᱟᱦᱟᱸ ᱟᱹᱲᱟᱹ ᱠᱚ ᱪᱮᱛᱟᱱ ᱨᱮ ᱪᱟᱯᱟᱜᱼᱟᱭ ᱥᱮ ᱪᱟᱯ ᱠᱟᱛᱮᱫ ᱮ ᱠᱟᱹᱢᱤᱭᱟ, ᱚᱱᱟ ᱟᱹᱲᱟᱹ ᱠᱚᱜᱮ ᱦᱩᱭᱩᱜ ᱠᱟᱱᱟ ᱪᱟᱛᱟᱞ ᱜᱟᱹᱱᱟᱹᱴ ᱟᱹᱲᱟᱹ ᱫᱚ᱾ ᱛᱚ ᱚᱸᱰᱮ ᱚᱱᱟ ᱞᱮᱠᱟᱛᱮ ᱱᱚᱝᱠᱟᱜ ᱠᱟᱱᱟ ᱡᱮ ᱚᱠᱟ ᱟᱹᱲᱟᱹ ᱠᱚᱨᱮ ᱱᱚᱰᱮ ᱪᱟᱯ, ᱱᱚᱰᱮ ᱫᱚ ᱚᱠᱟ ᱟᱹᱲᱟᱹ ᱨᱮ ᱪᱟᱯᱟᱜ ᱠᱟᱱᱟ? ᱱᱚᱜᱼᱚ ᱱᱚᱣᱟ ᱵᱤᱨ, ᱵᱤᱨ ᱟᱹᱲᱟᱹ ᱨᱮ ᱪᱟᱯᱟᱜ ᱠᱟᱱᱟ᱾ ᱪᱮᱫ ᱞᱮᱠᱟ? ᱦᱚᱲ ᱠᱚ ᱵᱤᱨ ᱠᱷᱚᱱ ᱠᱚ ᱨᱩᱣᱟᱹᱲ ᱠᱟᱱᱟ᱾ ᱛᱟᱦᱞᱮ ᱱᱚᱰᱮ ᱢᱩᱛᱟᱹᱱ ᱢᱮᱱᱮᱫ, ᱢᱩᱛᱟᱹᱱ ᱫᱚ ᱱᱚᱣᱟ ᱦᱚᱲ ᱠᱚ, ᱟᱨ ᱠᱟᱱᱣᱟ ᱫᱚ ᱠᱟᱱᱟ ᱱᱚᱣᱟ ᱨᱩᱣᱟᱹᱲ ᱠᱟᱱᱟ᱾ ᱛᱟᱦᱞᱮ ᱚᱠᱟ ᱠᱷᱚᱱ ᱠᱚ ᱨᱩᱣᱟᱹᱲ ᱠᱟᱱᱟ? ᱵᱤᱨ ᱠᱷᱚᱱ᱾ ᱛᱟᱦᱞᱮ ᱪᱟᱯᱟᱜ ᱠᱟᱱᱟᱭ ᱚᱠᱟᱴᱟᱜ ᱟᱹᱲᱟᱹ ᱨᱮ? ᱱᱚᱜᱼᱚ ᱱᱚᱣᱟ ᱵᱤᱨ ᱟᱹᱲᱟᱹ ᱨᱮ ᱪᱟᱯᱟᱜ ᱠᱟᱱᱟ᱾ ᱛᱟᱦᱞᱮ ᱱᱚᱜᱼᱚ ᱱᱚᱣᱟ ᱵᱤᱨ ᱟᱹᱲᱟᱹ ᱪᱮᱛᱟᱱ ᱨᱮ ᱪᱟᱯ ᱠᱟᱛᱮ ᱱᱩᱭ ᱢᱩᱛᱟᱹᱱᱮ ᱠᱟᱹᱢᱤ ᱠᱟᱱᱟ᱾ ᱛᱟᱦᱞᱮ ᱱᱚᱰᱮ ᱱᱚᱜᱼᱚ ᱱᱚᱣᱟ ᱵᱤᱨ ᱥᱟᱶᱛᱮ ᱪᱟᱯᱟᱜ ᱠᱟᱱᱟᱭ ᱚᱠᱟ ᱟᱹᱲᱟᱹ ᱛᱮ? ᱚᱱᱟ ᱫᱚ ᱦᱩᱭᱩᱜ ᱠᱟᱱᱟ ᱠᱷᱚᱱ ᱟᱹᱲᱟᱹ ᱛᱮ᱾ ᱢᱟᱱᱮ ᱱᱚᱜᱼᱚ ᱱᱚᱣᱟ ᱛᱮᱭ ᱜᱟᱹᱱᱟᱹᱴ ᱮᱫᱟ ᱵᱤᱨ, ᱱᱚᱜᱼᱚ ᱱᱚᱣᱟ ᱠᱟᱱᱣᱟᱥ ᱥᱟᱶᱛᱮ ᱱᱚᱣᱟ ᱵᱤᱨ ᱟᱹᱲᱟᱹ, ᱱᱚᱣᱟ ᱠᱷᱚᱱ ᱟᱹᱲᱟᱹ ᱛᱮᱭ ᱜᱟᱹᱱᱟᱹᱴ ᱮᱫᱟ ᱱᱚᱣᱟ ᱟᱹᱭᱟᱹᱛ ᱨᱮ᱾ ᱟᱨ ᱚᱱᱟ ᱥᱟᱶᱛᱮ ᱱᱚᱣᱟ ᱢᱩᱛᱟᱹᱱ ᱥᱟᱶᱛᱮ ᱠᱟᱱᱣᱟ ᱥᱚᱸᱜᱮᱭ ᱛᱚᱯᱚᱞ ᱮᱫᱟ᱾ ᱛᱚ ᱱᱚᱜᱼᱚ ᱱᱚᱣᱟ ᱦᱩᱭᱩᱜ ᱠᱟᱱᱟ ᱱᱚᱣᱟ ᱟᱹᱭᱟᱹᱛ ᱨᱮ ᱵᱮᱣᱦᱟᱨ ᱥᱮ ᱱᱚᱣᱟ ᱪᱟᱛᱟᱞ ᱟᱹᱲᱟᱹ ᱠᱚ ᱨᱮᱭᱟᱜ ᱱᱚᱰᱮ ᱵᱮᱣᱦᱟᱨ ᱡᱟᱦᱟᱸ ᱜᱟᱱᱚᱜ ᱞᱮᱠᱟᱱᱟᱜ ᱠᱟᱛᱷᱟ ᱠᱚᱫᱚ᱾ ᱛᱟᱦᱞᱮ ᱱᱚᱰᱮ ᱱᱚᱣᱟ ᱵᱤᱨ ᱪᱮᱛᱟᱱ ᱨᱮ ᱪᱟᱯᱟᱜ ᱠᱟᱱᱟᱭ, ᱟᱫᱚ ᱚᱠᱟᱴᱟᱜ ᱟᱹᱲᱟᱹ ᱛᱮ, ᱚᱠᱟᱴᱟᱜ ᱜᱟᱹᱱᱟᱹᱴ ᱟᱹᱲᱟᱹ ᱛᱮ, ᱚᱱᱟ ᱫᱚ ᱱᱚᱰᱮ ᱵᱩᱡᱷᱟᱹᱣ ᱮᱱᱟ ᱠᱷᱚᱱ ᱜᱟᱹᱱᱟᱹᱴ ᱟᱹᱲᱟᱹ ᱛᱮ ᱱᱚᱣᱟ ᱢᱩᱛᱟᱹᱱ ᱟᱭᱟᱜ ᱠᱟᱹᱢᱤ, ᱢᱩᱛᱟᱹᱱ ᱟᱭᱟᱜ ᱠᱟᱹᱢᱤ ᱱᱚᱣᱟ ᱵᱤᱨ ᱪᱮᱛᱟᱱ ᱨᱮ ᱪᱟᱯᱟᱜ ᱠᱟᱱᱟ᱾ ᱟᱫᱚ ᱚᱱᱟ ᱜᱟᱹᱱᱟᱹᱴ ᱫᱚ ᱦᱩᱭᱩᱜ ᱠᱟᱱᱟ ᱱᱚᱣᱟ ᱠᱷᱚᱱ ᱟᱹᱲᱟᱹ ᱛᱮ᱾ ᱚᱱᱠᱟᱜᱮ ᱱᱚᱰᱮ ᱪᱮᱫ ᱢᱮᱱᱟᱜᱼᱟ? ᱴᱷᱮᱱ ᱠᱷᱚᱱ᱾ ᱛᱟᱦᱞᱮ ᱴᱷᱮᱱ ᱠᱷᱚᱱ, ᱱᱚᱣᱟ ᱴᱷᱮᱱ ᱠᱷᱚᱱ ᱫᱚ ᱜᱟᱹᱱᱟᱹᱴ ᱟᱹᱲᱟᱹ ᱠᱟᱱᱟ᱾ ᱛᱚ ᱚᱠᱟ ᱞᱮᱠᱟ ᱱᱚᱣᱟ ᱜᱟᱹᱱᱟᱹᱴ ᱟᱹᱲᱟᱹ ᱛᱮ ᱚᱠᱟ ᱞᱮᱠᱟ ᱱᱚᱣᱟ ᱟᱹᱭᱟᱹᱛᱮ ᱛᱚᱸᱜᱮᱭᱮᱫᱟ ᱥᱮ ᱛᱚᱯᱚᱞ ᱮᱫᱟ? ᱩᱱᱤ ᱴᱷᱮᱱ ᱠᱷᱚᱱ ᱴᱟᱠᱟ ᱟᱹᱜᱩᱭ ᱢᱮ᱾ ᱛᱟᱦᱞᱮ ᱱᱚᱰᱮ ᱟᱹᱜᱩᱭ ᱢᱮ ᱫᱚ ᱠᱟᱱᱣᱟ ᱠᱟᱱᱟ ᱟᱨ ᱩᱱᱤ ᱫᱚ ᱢᱩᱛᱟᱹᱱ ᱠᱟᱱᱟ᱾ ᱛᱟᱦᱞᱮ ᱚᱠᱚᱭ ᱪᱮᱛᱟᱱ ᱨᱮ ᱪᱟᱯ ᱮᱫᱟ? ᱱᱚᱰᱮ ᱫᱚ ᱠᱤᱱᱛᱩ ᱪᱟᱯ ᱮᱫᱟᱭ ᱱᱚᱣᱟ ᱴᱟᱠᱟ ᱪᱮᱛᱟᱱ ᱨᱮ᱾ ᱩᱱᱤ ᱢᱟᱛᱚ ᱢᱩᱛᱟᱹᱱ ᱠᱟᱱ, ᱟᱨ ᱟᱹᱜᱩᱭ ᱢᱮ ᱱᱚᱣᱟ ᱫᱚ ᱠᱟᱱᱣᱟ ᱠᱟᱱᱟ᱾ ᱛᱟᱦᱞᱮ ᱢᱩᱛᱟᱹᱱ ᱠᱟᱹᱢᱤ ᱠᱟᱱᱟᱭ ᱴᱟᱠᱟ ᱪᱮᱛᱟᱱ ᱨᱮ ᱪᱟᱯ ᱠᱟᱛᱮ᱾ ᱛᱟᱦᱞᱮ ᱴᱷᱮᱱ ᱠᱷᱚᱱ ᱫᱚ ᱪᱮᱫ ᱜᱟᱹᱱᱟᱹᱴ ᱱᱚᱣᱟ ᱠᱟᱱᱣᱟ ᱟᱨ ᱢᱩᱛᱟᱹᱱᱮ ᱜᱟᱹᱱᱟᱹᱴ ᱟᱠᱟᱫᱟ? ᱟᱨ ᱚᱱᱟ ᱫᱚ ᱪᱮᱫ ᱪᱮᱛᱟᱱ ᱨᱮ ᱪᱟᱯ ᱠᱟᱛᱮ? ᱱᱚᱣᱟ ᱴᱟᱠᱟ ᱪᱮᱛᱟᱱ ᱨᱮ ᱪᱟᱯ ᱠᱟᱛᱮ᱾ ᱱᱚᱜᱼᱚ ᱱᱚᱣᱟ ᱦᱩᱭᱩᱜ ᱠᱟᱱᱟ ᱱᱚᱣᱟ ᱪᱟᱛᱟᱞ ᱜᱟᱹᱱᱟᱹᱴ ᱟᱹᱲᱟᱹ ᱠᱚ ᱨᱮᱭᱟᱜ ᱠᱟᱹᱢᱤ᱾ ᱟᱫᱚ ᱚᱱᱟᱜᱮ ᱟᱵᱚ ᱫᱚ ᱱᱚᱣᱟ ᱡᱟᱦᱟᱸ ᱪᱟᱯᱟᱜ ᱠᱟᱱ ᱫᱚᱭ, ᱚᱱᱟ ᱠᱚ ᱟᱹᱲᱟᱹ ᱜᱮ ᱟᱵᱚ ᱫᱚ ᱪᱮᱫ ᱵᱚ ᱢᱮᱛᱟᱜ ᱠᱟᱱᱟ? ᱚᱱᱟ ᱫᱚ ᱪᱟᱛᱟᱞ ᱢᱮᱱᱛᱮ ᱵᱚ ᱢᱮᱛᱟᱜ ᱠᱟᱱᱟ᱾ ᱟᱫᱚ ᱚᱱᱠᱟ ᱜᱮ ᱱᱚᱰᱮ ᱠᱷᱚᱱ, ᱡᱮ ᱜᱟᱹᱭ ᱠᱚ ᱥᱮᱛᱟᱜ ᱠᱷᱚᱱ ᱟᱹᱭᱩᱵ ᱦᱟᱹᱵᱤᱡ ᱠᱚ ᱟᱹᱛᱤᱧ ᱠᱟᱱᱟ᱾ ᱛᱟᱦᱞᱮ ᱱᱚᱰᱮ ᱟᱹᱛᱤᱧ ᱠᱟᱱᱟ, ᱱᱚᱣᱟ ᱫᱚ ᱠᱟᱱᱟ ᱠᱟᱱᱣᱟ, ᱟᱨ ᱜᱟᱹᱭ ᱠᱚ, ᱱᱚᱜᱼᱚ ᱱᱟ ᱜᱟᱹᱭ ᱠᱚ ᱟᱹᱲᱟᱹ ᱫᱚ ᱦᱩᱭᱩᱜ ᱠᱟᱱᱟ ᱢᱩᱛᱟᱹᱱ᱾ ᱛᱟᱦᱞᱮ ᱱᱚᱰᱮ ᱱᱚᱣᱟ ᱠᱷᱚᱱ ᱜᱟᱹᱱᱟᱹ ᱛᱮ ᱱᱚᱣᱟ ᱟᱹᱭᱟᱹᱛ ᱮ ᱛᱚᱯᱚᱞ ᱮᱫᱟ ᱥᱮᱭ ᱛᱚᱸᱜᱮᱭᱮᱫᱟ, ᱚᱱᱟ ᱫᱚ ᱚᱠᱟ ᱪᱮᱛᱟᱱ ᱨᱮ ᱪᱟᱯ ᱠᱟᱛᱮ? ᱱᱚᱜᱼᱚ ᱱᱟ ᱥᱮᱛᱟᱜ ᱠᱷᱚᱱ᱾ ᱱᱚᱰᱮ ᱫᱚ ᱱᱚᱜᱼᱚᱭ ᱡᱟᱦᱟᱸ ᱱᱚᱰᱮ ᱢᱮᱱ ᱦᱩᱭᱱᱟ, ᱡᱟᱦᱟᱸ ᱱᱚᱣᱟ ᱟᱹᱲᱟᱹ ᱠᱚ, ᱡᱟᱦᱟᱸ ᱫᱚ ᱚᱱᱟᱜᱮ ᱪᱟᱛᱟᱞ ᱵᱚ ᱢᱮᱛᱟᱜ ᱠᱟᱱᱟ᱾ ᱟᱨ ᱪᱮᱫ, ᱱᱚᱣᱟ ᱟᱹᱲᱟᱹ ᱠᱚᱜᱮ ᱚᱠᱛᱚ ᱞᱟᱹᱜᱤᱫ ᱦᱚᱸ ᱞᱟᱜᱟᱛᱚᱜᱼᱟ᱾ ᱛᱟᱦᱞᱮ ᱱᱚᱣᱟ ᱫᱚ ᱡᱮᱦᱮᱛᱩ ᱚᱠᱛᱚ ᱱᱚᱰᱮ ᱵᱩᱡᱷᱟᱹᱜ ᱠᱟᱱᱟ ᱡᱮ ᱛᱤᱱ ᱠᱷᱚᱱ, ᱱᱚᱣᱟ ᱫᱚ ᱥᱮᱛᱟᱜ ᱠᱷᱚᱱ᱾ ᱛᱟᱦᱞᱮ ᱢᱤᱫᱴᱟᱝ ᱚᱠᱛᱚ ᱨᱮᱭᱟᱜ ᱠᱟᱛᱷᱟ ᱱᱚᱰᱮ ᱵᱩᱡᱷᱟᱹᱜ ᱠᱟᱱᱟ᱾ ᱛᱚ ᱚᱱᱟ ᱞᱮᱠᱟᱛᱮ ᱱᱚᱰᱮ ᱫᱚ ᱚᱠᱛᱚ ᱞᱟᱹᱜᱤᱫ ᱦᱚᱸ ᱱᱚᱣᱟ ᱫᱚ ᱞᱟᱜᱟᱛᱚᱜ ᱜᱮᱭᱟ᱾ ᱛᱚ ᱛᱟᱦᱞᱮ ᱱᱚᱰᱮ ᱱᱚᱣᱟ ᱵᱩᱡᱷᱟᱹᱣ ᱮᱱᱟ ᱡᱮ ᱠᱷᱚᱱ ᱜᱟᱹᱱᱟᱹᱴ ᱟᱹᱲᱟᱹ ᱛᱮ ᱱᱚᱣᱟ ᱥᱮᱛᱟᱜ ᱟᱹᱲᱟᱹ ᱪᱮᱛᱟᱱ ᱨᱮ ᱪᱟᱯ ᱠᱟᱛᱮ ᱱᱩᱭ ᱢᱩᱛᱟᱹᱱ ᱟᱡᱟᱜ ᱠᱟᱹᱢᱤ ᱠᱟᱹᱢᱤ ᱠᱟᱱᱟ᱾ ᱱᱚᱣᱟ ᱜᱮ ᱦᱩᱭᱱᱟ ᱱᱚᱣᱟ ᱪᱟᱛᱟᱞ ᱨᱮᱭᱟᱜ ᱠᱟᱹᱢᱤ ᱛᱮᱫ ᱫᱚ᱾ ᱛᱚ ᱱᱚᱰᱮ ᱡᱟᱦᱟᱸ ᱠᱚ ᱪᱟᱨᱪᱟ ᱦᱩᱭᱱᱟ, ᱚᱱᱟ ᱠᱚᱫᱚ ᱱᱚᱣᱟ ᱵᱷᱤᱰᱤᱭᱳ ᱛᱟᱞᱟ ᱛᱮᱯᱮ ᱧᱮᱞ ᱠᱮᱫᱟ ᱥᱮᱯᱮ ᱵᱩᱡᱽ ᱠᱮᱫᱟ ᱥᱮᱯᱮ ᱟᱸᱡᱚᱢ ᱠᱮᱫᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾